ᱱᱤᱛᱚᱜ ᱤᱧ ᱢᱤᱱᱟᱹᱧᱟ ᱯᱚᱪᱷᱤᱢ ᱵᱚᱝᱜᱚᱞ ᱨᱮᱭᱟᱜ ᱯᱩᱨᱩᱞᱤᱭᱟᱹ ᱦᱚᱱᱚᱛ ᱵᱚᱞᱨᱟᱢᱯᱩᱨ ᱵᱚᱱᱚᱛ ᱨᱮᱭᱟᱜ ᱢᱤᱫ ᱧᱩᱛᱩᱢᱟᱱ ᱵᱩᱨᱩ, ᱡᱟᱦᱟᱸ ᱫᱚ ᱠᱟᱱᱟ ᱡᱩᱜᱤ ᱵᱩᱨᱩ᱾ ᱟᱨ ᱱᱚᱣᱟ ᱡᱩᱜᱤ ᱵᱩᱨᱩ ᱫᱚ ᱢᱮᱱᱟᱜᱼᱟ ᱯᱩᱨᱩᱵ ᱵᱟᱹᱫᱽ ᱨᱮᱭᱟᱜ ᱥᱤᱢᱟᱹ ᱴᱚᱴᱷᱟ ᱨᱮ᱾ ᱟᱨ ᱱᱚᱰᱮ ᱜᱮ ᱟᱵᱚᱨᱮᱱ ᱟᱹᱜᱤᱞ ᱦᱟᱯᱲᱟᱢ ᱯᱤᱞᱪᱩ ᱟᱭᱳ ᱵᱟᱵᱟ ᱛᱟᱹᱠᱤᱱ ᱠᱤᱱ ᱥᱤᱫᱚ ᱟᱠᱟᱱᱟ᱾ ᱛᱚᱵᱮ ᱫᱮᱞᱟ ᱵᱚᱱ ᱪᱮᱫ ᱞᱮᱠᱟ ᱠᱤᱱ ᱥᱤᱫᱚ ᱟᱠᱟᱱᱟ, ᱢᱟᱲᱟᱝ ᱥᱮᱫ ᱵᱟᱹᱭ ᱵᱟᱹᱭ ᱛᱮᱵᱚᱱ ᱧᱮᱞᱟ᱾ ᱱᱚᱰᱮ ᱱᱤᱛᱚᱜ ᱟᱵᱚ ᱱᱚᱣᱟ ᱡᱩᱜᱤ ᱵᱩᱨᱩ ᱪᱮᱛᱟᱱ ᱨᱮ ᱢᱮᱱᱟᱜ ᱵᱚᱱᱟ᱾ ᱟᱨ ᱱᱚᱣᱟ ᱡᱩᱜᱤ ᱵᱩᱨᱩ ᱪᱮᱛᱟᱱ ᱨᱮ ᱡᱟᱦᱟᱸ ᱫᱚ ᱟᱵᱚᱨᱮᱱ ᱟᱹᱜᱤᱞ ᱦᱟᱯᱲᱟᱢ ᱛᱟᱹᱠᱤᱱ ᱯᱤᱞᱪᱩ ᱛᱟᱹᱠᱤᱱ ᱠᱤᱱ ᱥᱤᱫᱚ ᱟᱠᱟᱱ ᱫᱚ, ᱟᱫᱚ ᱚᱱᱟ ᱞᱟᱹᱜᱤᱫ ᱛᱮ ᱱᱚᱰᱮ ᱟᱵᱚᱨᱮᱱ ᱟᱹᱰᱤ ᱥᱟᱺᱜᱤᱧ ᱥᱟᱺᱜᱤᱧ ᱠᱷᱚᱱᱟᱜ ᱱᱩᱠᱩ ᱫᱤᱥᱚᱢ ᱦᱚᱲ ᱠᱚ ᱦᱮᱡ ᱟᱠᱟᱱᱟ᱾ ᱟᱨ ᱟᱹᱠᱤᱱᱟᱜ ᱵᱚᱸᱜᱟ ᱴᱷᱟᱶ ᱨᱮ ᱟᱭᱳ ᱵᱟᱵᱟ ᱧᱩᱛᱩᱢ ᱛᱮ ᱟᱠᱚ ᱠᱚ ᱵᱚᱸᱜᱟ ᱵᱩᱨᱩ ᱩᱢᱟᱹ ᱯᱮᱨᱮᱡᱮᱫ ᱠᱤᱱᱟ᱾ ᱟᱨ ᱟᱠᱚᱣᱟᱜ ᱢᱚᱱᱮ ᱡᱤᱣᱤ ᱨᱮᱭᱟᱜ ᱫᱩᱠ ᱦᱟᱨᱠᱮᱛ ᱡᱟᱦᱟᱸ ᱢᱮᱱᱟᱜᱼᱟ, ᱚᱱᱟ ᱟᱵᱚᱨᱮᱱ ᱟᱹᱜᱤᱞ ᱦᱟᱯᱲᱟᱢ ᱯᱤᱞᱪᱩ ᱟᱭᱳ ᱵᱟᱵᱟ ᱛᱤᱠᱤᱱ ᱴᱷᱮᱱ ᱠᱚ ᱥᱚᱫᱚᱨᱮᱫ ᱛᱮ ᱡᱤᱣᱤ ᱦᱚᱲᱢᱚ ᱨᱮ ᱱᱤᱨᱟᱹᱭ ᱞᱟᱹᱜᱤᱫ ᱠᱚ ᱱᱮᱦᱚᱨ ᱡᱚᱦᱟᱨᱚᱜ ᱠᱟᱱᱟ᱾ ᱱᱚᱝᱠᱟ ᱜᱮ ᱟᱹᱰᱤ ᱥᱟᱺᱜᱤᱧ ᱥᱟᱺᱜᱤᱧ ᱠᱷᱚᱱᱟᱜ ᱟᱵᱚᱨᱮᱱ ᱦᱚᱲ ᱠᱚ ᱱᱚᱣᱟ ᱡᱩᱜᱤ ᱵᱩᱨᱩ ᱛᱮᱠᱚ ᱥᱮᱴᱮᱨᱚᱜ ᱠᱟᱱᱟ᱾ ᱟᱨ ᱟᱵᱚᱨᱮᱱ ᱟᱹᱜᱤᱞ ᱦᱟᱯᱲᱟᱢ ᱯᱤᱞᱪᱩ ᱟᱭᱳ ᱵᱟᱵᱟ ᱛᱟᱹᱠᱤᱱ ᱠᱚ ᱩᱭᱦᱟᱹᱨᱮᱫ ᱠᱤᱱᱟ ᱟᱨ ᱱᱚᱝᱠᱟ ᱠᱚ ᱱᱮᱦᱚᱨᱚᱜ ᱠᱟᱱᱟ ᱩᱱᱠᱤᱱ ᱴᱷᱮᱱ, ᱟᱹᱠᱤᱱᱟᱜ ᱵᱚᱸᱜᱟ ᱛᱷᱟᱱ ᱨᱮ, ᱟᱨ ᱡᱤᱣᱤ ᱦᱚᱲᱢᱚ ᱨᱮ ᱱᱤᱨᱟᱹᱭ ᱠᱚ ᱠᱷᱚᱡᱚᱜ ᱠᱟᱱᱟ, ᱵᱩᱜᱤ ᱦᱚᱨᱛᱮ ᱛᱟᱲᱟᱢ ᱞᱟᱹᱜᱤᱫ ᱠᱚ ᱠᱷᱚᱡᱚᱜ ᱠᱟᱱᱟ, ᱟᱨᱚ ᱟᱭᱢᱟ ᱢᱟᱱᱣᱟ ᱠᱚ ᱞᱮᱠᱟ ᱞᱟᱦᱟᱜ ᱦᱚᱨ ᱠᱚ ᱠᱷᱚᱡᱚᱜ ᱠᱟᱱᱟ᱾ ᱟᱠᱚᱣᱟᱜ ᱫᱩᱠ ᱦᱟᱨᱠᱮᱛ ᱟᱭᱳ ᱵᱟᱵᱟ ᱛᱟᱹᱠᱤᱱ ᱴᱷᱮᱱ ᱠᱚ ᱥᱚᱫᱚᱨᱮᱫᱼᱟ ᱱᱚᱜᱼᱚᱭ ᱱᱚᱝᱠᱟ᱾ ᱟᱨ ᱱᱚᱣᱟ ᱡᱟᱦᱟᱸ ᱱᱤᱛᱚᱜ ᱵᱚᱱ ᱧᱮᱞᱮᱫᱼᱟ, ᱱᱚᱣᱟ ᱫᱚ ᱟᱵᱚᱭᱤᱡ ᱟᱹᱜᱤᱞ ᱦᱟᱯᱲᱟᱢ ᱯᱤᱞᱪᱩ ᱵᱟᱵᱟ ᱱᱚᱜᱼᱚ ᱱᱚᱝᱠᱟ ᱩᱥᱩᱞ ᱵᱩᱨᱩ ᱪᱮᱛᱟᱱ ᱫᱷᱤᱨᱤ ᱪᱚᱴ ᱨᱮᱭ ᱥᱤᱫᱚ ᱟᱠᱟᱱᱟ ᱥᱮ ᱵᱟᱝ ᱮ ᱯᱟᱥᱟᱱ ᱟᱠᱟᱱᱟ᱾ ᱟᱹᱰᱤ ᱱᱟᱯᱟᱭ, ᱟᱹᱰᱤ ᱢᱚᱡᱽ, ᱟᱹᱰᱤ ᱪᱮᱦᱨᱟ᱾ ᱥᱟᱹᱨᱤᱜᱮ ᱱᱤᱛᱚᱜ ᱫᱚ ᱱᱚᱜᱼᱚ ᱱᱚᱝᱠᱟ ᱱᱚᱰᱮ ᱵᱚ ᱠᱷᱚᱡᱽ ᱧᱟᱢ ᱠᱮᱫᱮᱭᱟ, ᱟᱹᱰᱤ ᱱᱟᱯᱟᱭ ᱥᱤᱫᱚ ᱟᱠᱟᱱᱟ᱾ ᱟᱨ ᱱᱚᱰᱮᱱᱤᱡ ᱱᱟᱭᱠᱮ ᱵᱟᱵᱟ ᱱᱩᱭ ᱱᱚᱜᱼᱚ ᱱᱚᱝᱠᱟ ᱛᱟᱵᱚᱱᱮ ᱫᱮᱵᱟ ᱥᱮᱵᱟᱭᱮ ᱠᱟᱱᱟ ᱟᱵᱚᱭᱤᱡ ᱯᱤᱞᱪᱩ ᱵᱟᱵᱟ᱾ ᱫᱷᱤᱨᱤ ᱪᱮᱛᱟᱱ ᱩᱥᱩᱞ ᱪᱟᱹᱴᱟᱹᱱᱤ ᱨᱮ ᱢᱚᱡᱽ ᱮ ᱥᱤᱫᱚ ᱛᱤᱸᱜᱩ ᱫᱚᱦᱚ ᱟᱠᱟᱱᱟ᱾ ᱟᱫᱚ ᱱᱚᱰᱮ ᱱᱚᱜᱼᱚ ᱱᱚᱝᱠᱟ ᱱᱟᱭᱠᱮ ᱵᱟᱵᱟᱭ ᱥᱮᱵᱟᱭ ᱠᱟᱱ ᱛᱟᱵᱚᱱᱟ᱾ ᱟᱨᱦᱚᱸ ᱱᱚᱛᱮ ᱨᱮᱫᱚ ᱱᱚᱜᱼᱚᱭ ᱚᱱᱟ ᱢᱩᱴᱷᱟᱹᱱ ᱜᱮ ᱟᱹᱰᱤ ᱟᱭᱢᱟ ᱩᱥᱩᱞ ᱫᱷᱤᱨᱤ ᱪᱟᱹᱴᱟᱹᱱᱤ ᱪᱚᱴ ᱨᱮ ᱟᱹᱰᱤ ᱢᱚᱡᱽ ᱥᱮ ᱟᱵᱚᱭᱤᱡ ᱯᱤᱞᱪᱩ ᱵᱟᱵᱟ ᱚᱱᱠᱟᱭ ᱥᱤᱫᱚ ᱫᱚᱦᱚ ᱟᱠᱟᱱᱟ ᱥᱮ ᱯᱟᱥᱟᱱ ᱟᱠᱟᱱᱟᱭ᱾ ᱟᱨ ᱱᱚᱛᱮ ᱨᱮᱫᱚ ᱱᱩᱭ ᱡᱟᱦᱟᱸᱭ ᱱᱤᱛᱚᱜ ᱧᱮᱞᱮ ᱠᱟᱱᱟ ᱵᱚᱱ, ᱱᱚᱣᱟ ᱫᱚ ᱱᱚᱣᱟ ᱩᱥᱩᱞ ᱵᱩᱨᱩ ᱪᱮᱛᱟᱱ ᱪᱚᱴ ᱨᱮᱜᱮ, ᱱᱚᱣᱟ ᱥᱩᱨ ᱨᱮᱜᱮ ᱱᱩᱭ ᱦᱚᱸ ᱯᱤᱞᱪᱩ ᱵᱟᱵᱟ ᱥᱩᱨ ᱨᱮᱜᱮ ᱥᱤᱫᱚ ᱟᱠᱟᱱ ᱛᱟᱵᱚᱱᱟ᱾ ᱱᱩᱭ ᱫᱚ ᱠᱟᱱᱟᱭ ᱯᱤᱞᱪᱩ ᱟᱭᱳ᱾ ᱟᱫᱚ ᱱᱚᱰᱮ ᱱᱚᱜᱼᱚ ᱱᱚᱝᱠᱟ ᱱᱚᱰᱮᱱᱤᱡ ᱱᱟᱭᱠᱮ ᱵᱟᱵᱟ ᱱᱩᱭ ᱦᱚᱸ ᱥᱮᱵᱟ ᱫᱮᱵᱟᱭ ᱠᱟᱱᱟ᱾ ᱟᱨ ᱱᱚᱰᱮ ᱱᱚᱝᱠᱟ ᱜᱮ ᱟᱹᱰᱤ ᱟᱭᱢᱟ ᱥᱟᱺᱜᱤᱧ ᱥᱟᱺᱜᱤᱧ ᱠᱷᱚᱱᱟᱜ, ᱟᱹᱰᱤ ᱥᱮᱫᱟᱭ ᱡᱩᱜᱽ ᱠᱷᱚᱱᱟᱜ ᱜᱮ ᱟᱵᱚᱨᱮᱱ ᱦᱚᱲ ᱠᱚ ᱱᱚᱰᱮ ᱠᱚ ᱫᱮᱵᱟ ᱥᱮᱵᱟ ᱟᱹᱜᱩᱭᱮᱫᱼᱟ ᱯᱤᱞᱪᱩ ᱵᱟᱵᱟ ᱟᱨ ᱯᱤᱞᱪᱩ ᱟᱭᱳ ᱧᱩᱛᱩᱢ ᱛᱮ᱾ ᱟᱨ ᱱᱚᱝᱠᱟ ᱥᱟᱺᱜᱤᱧ ᱫᱤᱥᱚᱢ ᱠᱷᱚᱱᱟᱜ ᱠᱚ ᱥᱚᱦᱚᱨ ᱥᱮᱴᱮᱨᱚᱜ ᱠᱟᱱᱟ ᱟᱨ ᱟᱠᱚᱣᱟᱜ ᱢᱚᱱᱮ ᱡᱤᱣᱤ ᱨᱮᱭᱟᱜ ᱫᱩᱠ ᱦᱟᱨᱠᱮᱛ ᱡᱟᱦᱟᱸ ᱜᱮ ᱢᱮᱱᱟᱜᱼᱟ, ᱚᱱᱟ ᱟᱵᱚᱨᱮᱱ ᱥᱮᱫᱟᱭ ᱟᱹᱜᱤᱞ ᱦᱟᱯᱲᱟᱢ ᱟᱭᱳᱼᱵᱟᱵᱟ ᱯᱤᱞᱪᱩ ᱛᱟᱹᱠᱤᱱ ᱴᱷᱮᱱ ᱠᱚ ᱥᱚᱫᱚᱨᱮᱫ ᱛᱮ ᱟᱠᱚᱣᱟᱜ ᱡᱤᱣᱤ ᱦᱚᱲᱢᱚ ᱨᱮ ᱱᱤᱨᱟᱹᱭ ᱥᱩᱠ ᱥᱟᱱᱛᱤ ᱠᱚ ᱠᱷᱚᱡᱽ ᱠᱟᱱᱟ, ᱱᱮᱦᱚᱨᱮᱫᱼᱟ ᱠᱚ ᱟᱵᱚᱨᱮᱱ ᱟᱹᱜᱤᱞ ᱦᱟᱯᱲᱟᱢ ᱯᱤᱞᱪᱩ ᱟᱭᱳᱼᱵᱟᱵᱟ ᱛᱟᱹᱠᱤᱱ ᱴᱷᱮᱱ᱾ ᱟᱪᱪᱷᱟ ᱜᱚᱢᱠᱮ, ᱡᱚᱦᱟᱨ᱾ ᱡᱚᱦᱟᱨ ᱜᱮ᱾ ᱟᱪᱪᱷᱟ, ᱢᱟᱥᱮ ᱟᱹᱵᱤᱱᱟᱜ ᱩᱯᱨᱩᱢ ᱵᱤᱱ ᱞᱟᱹᱭᱟ ᱜᱚᱢᱠᱮ᱾ ᱟᱹᱞᱤᱧᱟᱜ ᱩᱯᱨᱩᱢ ᱫᱚ ᱵᱤᱢᱚᱞ ᱢᱩᱨᱢᱩ, ᱟᱹᱛᱩ ᱫᱚ ᱯᱩᱨᱩᱵᱽᱵᱟᱫᱽ ᱟᱨ ᱛᱷᱟᱱᱟ ᱫᱚ ᱵᱚᱞᱨᱟᱢᱯᱩᱨ, ᱡᱮᱞᱟ ᱫᱚ ᱯᱩᱨᱩᱞᱤᱭᱟᱹ᱾ ᱟᱪᱪᱷᱟ, ᱟᱪᱪᱷᱟ ᱜᱚᱢᱠᱮ, ᱛᱮᱦᱮᱧ ᱱᱚᱰᱮ ᱨᱮ ᱡᱟᱦᱟᱸ ᱵᱚᱸᱜᱟ ᱵᱩᱨᱩ ᱠᱮᱜᱼᱟ ᱵᱚᱱ, ᱱᱚᱰᱮ ᱟᱵᱚᱨᱮᱱ ᱟᱹᱜᱤᱞ ᱦᱟᱯᱲᱟᱢ ᱯᱤᱞᱪᱩ ᱛᱟᱹᱠᱤᱱ ᱠᱤᱱ ᱥᱤᱫᱚ ᱟᱠᱟᱱᱟ᱾ ᱟᱫᱚ ᱢᱟᱥᱮ ᱱᱚᱣᱟ ᱵᱚᱸᱜᱟ ᱵᱩᱨᱩ ᱛᱤᱥ ᱡᱩᱜᱽ ᱠᱷᱚᱱᱟᱜ ᱦᱩᱭ ᱟᱹᱜᱩᱜ ᱠᱟᱱᱟ? ᱦᱮᱸ, ᱱᱚᱣᱟ ᱫᱚ ᱦᱟᱸᱜ ᱛᱮᱦᱮᱧ ᱡᱟᱦᱟᱸ ᱵᱚᱱ ᱵᱚᱸᱜᱟ ᱵᱩᱨᱩ ᱵᱚᱱ ᱠᱟᱹᱢᱤ ᱠᱮᱫᱟ, ᱱᱚᱣᱟ ᱫᱚ ᱱᱤᱛᱚᱜ ᱦᱮᱡ ᱟᱠᱟᱱ ᱦᱚᱲ ᱠᱚᱣᱟᱜ ᱟᱞᱚ ᱠᱚ ᱨᱩᱣᱟᱹᱲ ᱪᱟᱞᱟᱜ, ᱚᱱᱟ ᱞᱟᱹᱜᱤᱫ ᱛᱮ ᱠᱟᱹᱢᱤᱭᱮᱱᱟ᱾ ᱛᱚᱵᱮ ᱱᱚᱰᱮᱱᱟᱜ ᱵᱚᱸᱜᱟ ᱵᱩᱨᱩ ᱫᱚ ᱫᱤᱱ ᱠᱷᱮᱱ ᱞᱮᱠᱟ ᱛᱮᱫᱚ ᱯᱷᱟᱹᱜᱩᱱ ᱠᱩᱱᱟᱹᱢᱤ ᱨᱮ ᱦᱩᱭᱩᱜᱼᱟ᱾ ᱟᱪᱪᱷᱟ, ᱟᱫᱚ ᱱᱚᱰᱮ ᱵᱚᱸᱜᱟ ᱵᱩᱨᱩ ᱫᱚ ᱢᱟᱥᱮ ᱚᱠᱟ ᱞᱮᱠᱟ ᱦᱩᱭᱩᱜ ᱠᱟᱱᱟ? ᱪᱮᱫ ᱪᱮᱫ ᱯᱟᱹᱦᱩᱲ ᱯᱟᱹᱛᱤ ᱠᱚ ᱥᱮ ᱵᱚᱸᱜᱟ ᱵᱩᱨᱩ ᱵᱷᱳᱜᱽ ᱯᱨᱚᱥᱟᱫᱤ ᱞᱮᱠᱟᱛᱮ ᱚᱠᱟ ᱞᱮᱠᱟ ᱵᱚᱸᱜᱟ ᱵᱩᱨᱩ ᱦᱩᱭᱩᱜ ᱠᱟᱱᱟ? ᱯᱷᱟᱹᱜᱩᱱ ᱠᱩᱱᱟᱹᱢᱤ ᱨᱮᱫᱚ ᱱᱚᱝᱠᱟ ᱡᱟᱦᱟᱸ ᱫᱚ ᱯᱨᱚᱥᱟᱫ ᱪᱟᱲᱦᱟᱣ, ᱡᱚ ᱵᱤᱞᱤ, ᱛᱟᱵᱮᱱ, ᱱᱤᱭᱟᱹ ᱠᱚᱜᱮ ᱦᱩᱭᱩᱜᱼᱟ᱾ ᱟᱨ ᱡᱩᱫᱤ ᱡᱟᱦᱟᱸᱭ ᱠᱚ ᱢᱟᱱᱥᱤᱠ ᱛᱟᱦᱮᱱ ᱛᱟᱠᱚᱣᱟ ᱫᱟᱲᱮ ᱞᱮᱠᱟᱛᱮ, ᱩᱱᱠᱩ ᱫᱚ ᱟᱠᱷᱟᱱ ᱨᱮ᱾ ᱟᱪᱪᱷᱟ᱾ ᱚᱱᱟ ᱫᱚ ᱦᱟᱲᱟᱢᱵᱟ ᱛᱟᱠᱚ ᱠᱚ ᱡᱚᱠᱷᱚᱱ ᱠᱚ ᱠᱟᱹᱢᱤ ᱟᱹᱜᱩᱭᱮᱫ ᱛᱟᱦᱮᱸ ᱠᱟᱱᱟ, ᱩᱱ ᱠᱷᱚᱱ ᱜᱮ ᱵᱟᱲᱟᱭ ᱫᱚ ᱢᱮᱱᱟᱜᱼᱟ, ᱱᱚᱰᱮ ᱫᱚ ᱯᱤᱞᱪᱩ ᱦᱟᱲᱟᱢ ᱯᱤᱞᱪᱩ ᱵᱩᱲᱦᱤ ᱢᱮᱱᱟᱜ ᱟᱠᱟᱫ ᱠᱤᱱᱟ᱾ ᱟᱨ ᱱᱩᱠᱤᱱ ᱞᱟᱹᱜᱤᱫ ᱡᱟᱦᱟᱱᱟᱜ ᱚᱱᱠᱟᱱᱟᱜ ᱡᱟᱦᱟᱱᱟᱜ ᱟᱹᱠᱤᱱᱟᱜ ᱯᱨᱚᱥᱟᱫ ᱪᱮ ᱡᱟᱦᱟᱸ ᱪᱟᱲᱦᱟᱣᱮᱫ ᱫᱚᱵᱚᱱ, ᱚᱱᱟ ᱠᱚ ᱪᱮᱫ ᱠᱚ ᱞᱟᱜᱟᱜ ᱠᱟᱱᱟ? ᱱᱚᱣᱟ ᱠᱚ ᱯᱨᱚᱥᱟᱫ ᱢᱩᱫᱽ ᱨᱮᱫᱚ ᱜᱩᱲ ᱛᱟᱵᱮᱱ ᱟᱨ ᱡᱚ ᱵᱤᱞᱤ, ᱡᱟᱦᱟᱸ ᱫᱚ ᱵᱟᱛᱟᱥᱟ ᱢᱩᱠᱩᱞ ᱫᱟᱱᱟ ᱠᱚᱫᱚ ᱦᱟᱸᱜ ᱵᱟᱫ ᱜᱮ᱾ ᱟᱪᱪᱷᱟ᱾ ᱢᱟᱱᱮ ᱡᱚ ᱵᱤᱞᱤ ᱫᱚ ᱩᱱ ᱥᱚᱢᱚᱭ ᱟᱹᱠᱤᱱ ᱡᱚ ᱵᱤᱞᱤ ᱠᱚ ᱡᱚᱢ ᱠᱟᱛᱮᱫ ᱠᱤᱱ ᱵᱟᱧᱪᱟᱣ ᱛᱟᱦᱮᱸ ᱠᱟᱱᱟ, ᱚᱱᱟ ᱠᱟᱨᱚᱱ ᱛᱮᱜᱮ ᱦᱟᱸᱜ ᱡᱚ ᱵᱤᱞᱤ ᱠᱚᱫᱚ ᱵᱮᱵᱚᱦᱟᱨᱚᱜ ᱠᱟᱱᱟ᱾ ᱟᱨ ᱱᱩᱠᱤᱱᱟᱜ ᱱᱚᱰᱮ ᱟᱹᱠᱤᱱᱟᱜ ᱡᱟᱦᱟᱸ ᱨᱟᱥᱟ ᱡᱟᱦᱟᱸ ᱢᱮᱱᱟᱜᱼᱟ ᱵᱟᱵᱟᱣᱟᱜ ᱯᱤᱞᱪᱩ ᱨᱟᱥᱟ ᱢᱮᱱᱛᱮ, ᱦᱳᱭ᱾ ᱚᱱᱟ ᱫᱚ ᱵᱮᱵᱚᱦᱟᱨᱚᱜ ᱥᱮ ᱵᱟᱭ ᱵᱮᱵᱚᱦᱟᱨᱚᱜ ᱠᱟᱱᱟ? ᱚᱱᱟ ᱫᱚ ᱦᱟᱸᱜ ᱵᱟᱝ ᱵᱮᱵᱚᱦᱟᱨᱚᱜ ᱠᱟᱱᱟ᱾ ᱟᱪᱪᱷᱟ᱾ ᱵᱮᱨᱮᱞ ᱫᱟᱜ ᱛᱮᱜᱮ ᱦᱟᱸᱜ᱾ ᱟᱪᱪᱷᱟ, ᱟᱪᱪᱷᱟ᱾ ᱟᱨ ᱱᱚᱰᱮ ᱡᱟᱦᱟᱱᱟᱜ ᱚᱱᱠᱟ ᱢᱟᱭᱟᱝ ᱠᱚᱫᱚ ᱪᱟᱞᱟᱜ ᱠᱟᱱᱟ ᱥᱮ ᱵᱟᱝᱟ? ᱦᱮᱸ, ᱢᱟᱭᱟᱝ ᱫᱚ ᱱᱚᱝᱠᱟ ᱢᱟᱱᱮ ᱪᱟᱞᱟᱜ ᱠᱟᱱᱟ, ᱚᱱᱟ ᱫᱚ ᱟᱠᱷᱟᱱ ᱦᱤᱞᱳᱜ᱾ ᱟᱪᱪᱷᱟ᱾ ᱟᱫᱚ ᱚᱱᱟ ᱢᱟᱭᱟᱝ ᱞᱮᱠᱟᱛᱮ ᱡᱟᱦᱟᱸ ᱵᱟᱹᱞᱤ ᱯᱨᱚᱛᱷᱟ ᱵᱚ ᱢᱮᱱᱮᱫ ᱫᱚ, ᱦᱳᱭ᱾ ᱱᱚᱣᱟ ᱫᱚ ᱪᱤᱞᱤ ᱪᱤᱞᱤ ᱠᱚ ᱯᱟᱹᱦᱩᱲ ᱠᱚ ᱞᱟᱜᱟᱜ ᱠᱟᱱᱟ? ᱱᱚᱣᱟ ᱴᱷᱮᱱ ᱫᱚ ᱯᱟᱹᱦᱩᱲ ᱫᱚ ᱪᱤᱞᱤ ᱪᱤᱞᱤ ᱠᱚ ᱞᱟᱜᱟᱜ ᱠᱟᱱᱟ, ᱚᱱᱠᱟ ᱫᱚ ᱦᱟᱸᱜ ᱢᱟᱱᱮ ᱱᱤᱭᱟᱹ ᱦᱚᱲᱟᱜ ᱰᱤᱥᱤᱥᱮᱱ ᱞᱮᱠᱟ ᱛᱮᱫᱚ ᱯᱟᱹᱦᱩᱲ ᱯᱨᱚᱛᱷᱟ ᱠᱚᱫᱚ ᱵᱟᱠᱚ ᱦᱩᱭ ᱠᱟᱱᱟ᱾ ᱱᱚᱣᱟ ᱴᱷᱮᱱ ᱦᱚᱭᱛᱳ ᱡᱟᱦᱟᱸᱭ ᱚᱥᱩᱵᱤᱫᱷᱟ ᱨᱮᱠᱚ ᱯᱟᱲᱟᱣ ᱟᱠᱟᱱ ᱥᱩᱵᱤᱫᱷᱟ ᱦᱚᱲ ᱦᱩᱭᱩᱜ ᱠᱟᱱ ᱛᱟᱠᱚᱣᱟ, ᱱᱩᱠᱤᱱᱟᱜ ᱱᱮᱦᱚᱨ ᱵᱤᱱᱛᱤ ᱞᱮᱠᱟᱛᱮ, ᱟᱪᱪᱷᱟ᱾ ᱩᱱᱠᱩ ᱚᱠᱟ ᱞᱮᱠᱟᱛᱮ ᱩᱱ ᱥᱚᱢᱚᱭ ᱪᱮᱫ ᱠᱚ ᱵᱟᱠᱷᱮᱲ ᱠᱟᱜ ᱠᱟᱱᱟ, ᱚᱱᱠᱟ ᱞᱮᱠᱟ ᱛᱮᱠᱚ ᱥᱟᱯᱲᱟᱣ ᱦᱤᱡᱩᱜ ᱠᱟᱱᱟ᱾ ᱟᱫᱚ ᱥᱟᱯᱲᱟᱣ ᱦᱮᱡ ᱞᱮᱠᱟ ᱛᱮᱫᱚ ᱧᱮᱞ ᱮᱱᱟ, ᱡᱚᱛᱚ ᱜᱮ ᱯᱩᱱ ᱡᱟᱸᱜᱟ ᱦᱚᱸ, ᱵᱟᱨ ᱡᱟᱸᱜᱟ ᱦᱚᱸ᱾ ᱵᱟᱨ ᱡᱟᱸᱜᱟ ᱫᱚ ᱪᱮᱫ ᱞᱮᱠᱟ? ᱯᱟᱨᱣᱟ, ᱟᱪᱪᱷᱟ᱾ ᱵᱷᱮᱲᱟ, ᱯᱟᱴᱷᱟ, ᱱᱩᱠᱩ ᱠᱚᱦᱚᱸ ᱠᱚ ᱦᱮᱡ ᱟᱠᱟᱱᱟ᱾ ᱮᱱᱟᱝ ᱡᱟᱦᱟᱸ ᱵᱤᱱ ᱞᱟᱹᱭ ᱞᱮᱫᱼᱟ, ᱱᱚᱰᱮᱱᱟᱜ ᱡᱟᱦᱟᱸ ᱟᱵᱚᱣᱟᱜ ᱱᱚᱣᱟ ᱦᱟᱺᱰᱤ ᱢᱮᱱᱛᱮ, ᱡᱮ ᱡᱷᱟᱨᱱᱟ ᱛᱟᱯᱟᱱ ᱫᱟᱜ᱾ ᱦᱮᱸ᱾ ᱟᱫᱚ ᱱᱟᱜᱟᱢ ᱨᱮ ᱡᱟᱦᱟᱸ ᱵᱟᱰᱟᱭ ᱠᱟᱱᱟ, ᱱᱟᱜᱟᱢ ᱥᱟᱠᱟᱢ ᱨᱮ ᱯᱟᱞᱴᱤ ᱠᱟᱛᱮ ᱱᱤᱛᱚᱜ ᱥᱚᱥᱱᱚᱜ ᱡᱩᱜᱽ ᱨᱮ, ᱡᱮ ᱟᱹᱜᱤᱞ ᱦᱟᱯᱲᱟᱢ ᱟᱵᱚᱨᱮᱱ ᱯᱤᱞᱪᱩ ᱜᱟᱬᱟ, ᱯᱤᱞᱪᱩ ᱛᱟᱹᱠᱤᱱ ᱟᱹᱠᱤᱱᱟᱜ ᱥᱤᱨᱡᱚᱱ ᱨᱮ ᱱᱚᱣᱟ ᱠᱤᱱ ᱵᱮᱵᱷᱟᱨ ᱞᱟᱜᱼᱟ᱾ ᱟᱨ ᱱᱚᱰᱮ ᱱᱟᱜ ᱟᱵᱚ ᱵᱟᱵᱚᱱ ᱪᱚᱰᱚᱨᱮᱜᱼᱟ, ᱪᱮᱫ ᱞᱮᱠᱟ ᱤᱫᱤ ᱠᱟᱛᱮ ᱵᱟᱵᱚᱱ ᱪᱚᱰᱚᱨᱮᱜᱼᱟ, ᱚᱱᱟ ᱱᱟᱜ ᱠᱟᱹᱴᱤᱡ ᱵᱟᱲᱟᱭ ᱥᱟᱱᱟᱭᱮᱫ ᱞᱤᱧᱟ᱾ ᱴᱷᱤᱠ᱾ ᱟᱵᱚ ᱦᱟᱸᱜ ᱱᱚᱣᱟ ᱡᱟᱦᱟᱸ ᱩᱱᱠᱤᱱ ᱥᱚᱢᱚᱭ ᱨᱮ ᱥᱮ ᱚᱱᱟ ᱚᱠᱛᱮ ᱨᱮ ᱦᱟᱺᱰᱤ ᱨᱮᱱᱟᱜ ᱢᱟᱱᱮ ᱡᱟᱦᱟᱸ ᱥᱤᱨᱡᱚᱱ ᱮᱦᱚᱵ ᱞᱮᱱ ᱛᱟᱵᱚᱱᱟ, ᱱᱚᱣᱟ ᱫᱚ ᱦᱟᱸᱜ ᱦᱩᱭᱩᱜ ᱠᱟᱱᱟ, ᱢᱟᱱᱮ ᱟᱵᱚ ᱚᱱᱟ ᱦᱟᱺᱰᱤ ᱫᱚ ᱪᱮᱫᱟᱜ ᱵᱚᱱ ᱥᱤᱨᱡᱚᱱ ᱞᱮᱫᱟ, ᱚᱱᱟᱜᱮ ᱦᱚᱭᱛᱳ ᱡᱚᱛᱚ ᱠᱚ ᱵᱟᱵᱚ ᱵᱩᱡᱽ ᱫᱟᱲᱮᱭᱟᱜᱼᱟ᱾ ᱛᱚᱵᱮ ᱚᱱᱟ ᱨᱮᱱᱟᱜ ᱢᱩᱞ ᱠᱟᱛᱷᱟ ᱫᱚ ᱱᱚᱣᱟ ᱠᱟᱱᱟ, ᱢᱟᱱᱮ ᱩᱱᱤ ᱟᱵᱚᱨᱮᱱ ᱢᱟᱨᱟᱝ ᱵᱩᱨᱩ ᱟᱭᱢᱟᱭ ᱪᱮᱥᱴᱟ ᱞᱮᱫᱟ ᱡᱮ ᱤᱧ ᱫᱚ ᱱᱚᱣᱟ ᱫᱷᱩᱲᱤ ᱫᱷᱟᱹᱨᱛᱤ ᱨᱮ ᱢᱟᱱᱣᱟᱧ ᱥᱟᱸᱜᱮ ᱠᱚᱣᱟ ᱢᱮᱱᱛᱮ᱾ ᱡᱟᱦᱟᱸ ᱠᱟᱛᱮ ᱵᱚᱦᱩᱛ ᱩᱱᱤᱭᱟᱜ ᱜᱚᱛᱤ ᱵᱤᱫᱷᱤ ᱟᱭᱢᱟ ᱪᱮᱥᱴᱟ ᱛᱮ ᱵᱟᱨ ᱦᱚᱲᱮ ᱟᱹᱜᱩ ᱞᱮᱫ ᱠᱤᱱᱟ᱾ ᱛᱚᱵᱮ ᱤᱧ ᱪᱤᱠᱟᱹᱛᱤᱧ ᱥᱟᱸᱜᱮ ᱠᱚᱣᱟ, ᱚᱱᱟ ᱢᱤᱫᱴᱟᱝ ᱞᱚᱠᱠᱷᱚ ᱛᱟᱦᱮᱸ ᱞᱮᱱ ᱛᱟᱭᱟ ᱢᱟᱨᱟᱝ ᱵᱩᱨᱩᱣᱟᱜ᱾ ᱢᱮᱱᱠᱷᱟᱱ ᱟᱭᱟᱜ ᱚᱱᱟ ᱥᱚᱵᱩᱫᱽᱫᱷᱤ ᱛᱮ ᱵᱟᱨ ᱵᱟᱨ ᱩᱱᱠᱤᱱ ᱦᱚᱭᱛᱳ ᱥᱟᱢᱤ ᱥᱛᱨᱤ ᱨᱮᱱᱟᱜ ᱵᱮᱯᱟᱨ ᱛᱮ ᱨᱚᱲᱟᱫ ᱠᱤᱱ ᱛᱟᱦᱮᱸ ᱠᱟᱱᱟᱭ᱾ ᱢᱮᱱᱠᱷᱟᱱ ᱩᱱᱠᱤᱱ ᱠᱤᱱ ᱪᱤᱱᱛᱟᱹ ᱞᱮᱫᱟ ᱚᱱᱟ ᱢᱤᱫ ᱮᱸᱜᱟᱛ ᱟᱯᱟᱛ ᱨᱮᱱ ᱞᱮᱠᱟ, ᱢᱟᱱᱮ ᱡᱟᱦᱟᱸ ᱫᱚ ᱢᱤᱫᱴᱟᱝ ᱯᱚᱴᱟ ᱠᱷᱚᱱ ᱦᱩᱭ ᱪᱮᱫ ᱞᱮᱠᱟᱨᱮ ᱩᱱᱠᱤᱱ ᱠᱤᱱ ᱥᱟᱢᱤ ᱥᱛᱨᱤᱜᱼᱟ᱾ ᱛᱟᱦᱚᱞᱮ ᱢᱟᱨᱟᱝ ᱵᱩᱨᱩ ᱚᱱᱟ ᱫᱚ ᱩᱱᱠᱤᱱ ᱢᱟᱱᱮ ᱪᱤᱠᱟᱹᱛᱮ ᱟᱸᱫᱷᱟ ᱠᱤᱱᱟᱭ, ᱚᱱᱟ ᱢᱤᱫᱴᱟᱝ ᱞᱚᱠᱠᱷᱚᱭ ᱚᱰᱚᱠ ᱠᱮᱫᱟ ᱦᱟᱺᱰᱤ ᱵᱮᱯᱟᱨ ᱫᱚ, ᱦᱟᱺᱰᱤ ᱨᱮᱱᱟᱜ ᱵᱮᱯᱟᱨ ᱫᱚ᱾ ᱛᱟᱦᱚᱞᱮ ᱩᱱᱠᱤᱱ ᱢᱟᱱᱮ ᱱᱤᱛᱚᱜ ᱦᱚᱸᱵᱚ ᱧᱮᱞ ᱜᱮᱭᱟ, ᱦᱟᱺᱰᱤ ᱥᱮ ᱯᱟᱹᱣᱨᱟᱹ ᱧᱩ ᱵᱩᱞ ᱠᱟᱛᱮᱫ ᱢᱟᱱᱮ ᱦᱚᱲ ᱦᱚᱸ ᱵᱮᱥ ᱫᱚ ᱵᱟᱠᱚ ᱠᱟᱹᱢᱤᱭᱟ᱾ ᱟᱫᱚ ᱚᱱᱟ ᱠᱟᱱ ᱜᱮᱭᱟ, ᱩᱱᱠᱤᱱ ᱚᱱᱟ ᱵᱟᱹᱲᱤᱡ ᱠᱟᱹᱢᱤ ᱞᱟᱹᱜᱤᱫ ᱛᱮᱜᱮ ᱚᱱᱟ ᱦᱟᱺᱰᱤ ᱫᱚ ᱮᱦᱚᱵ ᱞᱮᱱᱟ᱾ ᱟᱪᱪᱷᱟ, ᱟᱪᱪᱷᱟ᱾ ᱟᱫᱚ ᱱᱤᱛ ᱫᱚ ᱟᱵᱚ ᱥᱟᱸᱜᱮ ᱠᱟᱱᱟ ᱵᱚᱱ, ᱱᱤᱛ ᱫᱚ ᱵᱚᱭᱦᱟ ᱵᱚᱭᱦᱟ ᱢᱩᱫᱽ ᱨᱮ ᱥᱟᱹᱜᱟᱹᱭ ᱥᱚᱢᱯᱚᱨᱠᱚ ᱵᱟᱝ ᱦᱩᱭᱩᱜ ᱛᱟᱵᱚᱱᱟ ᱟᱨ ᱵᱟᱝ ᱵᱚᱱ ᱠᱚᱨᱟᱣᱟ, ᱡᱮᱦᱮᱛᱩ ᱡᱚᱠᱷᱚᱱ ᱜᱮ ᱡᱟᱹᱛᱤ ᱯᱟᱹᱨᱤᱥ ᱵᱟᱝ ᱛᱟᱦᱮᱸ ᱚᱠᱛᱮ ᱚᱱᱟ ᱜᱷᱚᱴᱚᱱᱟ ᱜᱷᱚᱴᱟᱣ ᱟᱠᱟᱱᱟ, ᱠᱤᱱᱛᱩ ᱩᱱᱤ ᱨᱮᱱ ᱥᱟᱛ ᱠᱚᱲᱟ ᱥᱟᱛ ᱠᱩᱲᱤ ᱡᱚᱠᱷᱚᱱ ᱜᱮ ᱩᱱᱠᱩ ᱪᱮᱛᱟᱱ ᱨᱮᱦᱚᱸ ᱚᱱᱠᱟ ᱜᱮ ᱦᱩᱭᱱᱟ᱾ ᱮᱭᱟᱭ ᱠᱚᱲᱟ ᱮᱭᱟᱭ ᱠᱩᱲᱤ ᱪᱮᱛᱟᱱ ᱨᱮᱦᱚᱸ ᱦᱟᱺᱰᱤ ᱨᱮᱭᱟᱜ ᱪᱚᱞᱚᱛ ᱛᱟᱦᱮᱸ ᱠᱟᱱᱟ᱾ ᱦᱳᱭ, ᱩᱱᱠᱤᱱ ᱪᱮᱛᱟᱱ ᱨᱮᱦᱚᱸ ᱦᱟᱺᱰᱤ ᱵᱮᱵᱚᱦᱟᱨ ᱠᱟᱛᱮᱫ ᱜᱮ ᱚᱱᱠᱟ ᱩᱱᱠᱩ ᱢᱩᱫᱽ ᱨᱮ ᱚᱱᱟ ᱫᱤᱥᱚᱢ ᱨᱮ ᱪᱤᱠᱟᱹᱛᱮ ᱥᱟᱸᱜᱮ ᱠᱚ ᱦᱩᱭᱩᱜᱼᱟ, ᱚᱱᱟ ᱞᱚᱠᱠᱷᱚ ᱠᱟᱛᱮᱫ ᱜᱮ ᱩᱱᱠᱩ ᱟᱠᱚ ᱵᱚᱭᱦᱟ ᱪᱮᱛᱟᱱ ᱨᱮᱦᱚᱸ ᱟᱵᱟᱨ ᱚᱱᱠᱟ ᱜᱮ ᱦᱩᱭᱮᱱᱟ, ᱡᱮᱦᱮᱛᱩ ᱵᱚᱭᱦᱟ ᱵᱚᱭᱦᱟ ᱨᱮᱜᱮ ᱫᱚᱯᱚᱦᱚ ᱦᱩᱭᱮᱱᱟ᱾ ᱢᱮᱱᱠᱷᱟᱱ ᱪᱤᱠᱟᱹᱭᱮᱱᱟ, ᱚᱱᱟ ᱴᱷᱮᱱ ᱟᱵᱚ ᱢᱤᱫᱴᱟᱝ ᱱᱤᱛᱚᱜ ᱫᱚ ᱦᱟᱺᱰᱤ ᱵᱚᱱ ᱫᱚᱦᱚᱭᱮᱫᱟ ᱪᱟᱣᱞᱮ ᱨᱮᱱᱟᱜ, ᱠᱤᱱᱛᱩ ᱩᱱ ᱫᱚ ᱪᱟᱣᱞᱮ ᱦᱟᱺᱰᱤ ᱫᱚ ᱵᱟᱝ ᱛᱟᱦᱮᱸ ᱠᱟᱱᱟ᱾ ᱟᱫᱚ ᱱᱚᱣᱟ ᱥᱚᱢᱵᱷᱚᱵ ᱵᱟᱝ ᱦᱩᱭᱩᱜ ᱠᱟᱱ ᱠᱟᱨᱚᱱ ᱛᱮ ᱦᱟᱸᱜ ᱦᱟᱺᱰᱤ ᱚᱱᱟ ᱴᱷᱤᱠ ᱵᱟᱝ ᱵᱩᱡᱩᱜ ᱠᱟᱱᱟ ᱪᱚᱰᱚᱨ, ᱡᱮᱦᱮᱛᱩ ᱩᱱ ᱨᱮ ᱡᱟᱦᱟᱸ ᱦᱚᱭᱛᱳ ᱦᱟᱺᱰᱤ ᱫᱚᱦᱚ ᱠᱟᱛᱮᱫ ᱠᱟᱹᱢᱤ ᱞᱮᱱᱟ ᱟᱨ ᱱᱤᱛᱚᱜ ᱡᱟᱦᱟᱸ ᱦᱟᱺᱰᱤ ᱫᱚᱦᱚ ᱠᱟᱛᱮᱫ ᱵᱚᱱ ᱠᱟᱹᱢᱤᱭᱟ, ᱱᱚᱣᱟ ᱨᱮ ᱠᱤᱪᱷᱩ ᱦᱟᱸᱜ ᱵᱷᱮᱯᱮᱜᱮᱫ ᱦᱤᱡᱩᱜ ᱠᱟᱱᱟ᱾ ᱟᱫᱚ ᱱᱩᱠᱤᱱᱟᱜ, ᱟᱵᱚᱨᱮᱱ ᱯᱤᱞᱪᱩ ᱛᱟᱹᱠᱤᱱ ᱱᱚᱣᱟ ᱦᱟᱺᱰᱤ ᱵᱟᱝ ᱪᱚᱰᱚᱨᱚᱜ ᱠᱟᱱᱟ, ᱵᱮᱨᱮᱞ ᱫᱟᱜ ᱪᱚᱰᱚᱨᱚᱜ ᱠᱟᱱ ᱫᱚ, ᱱᱚᱣᱟ ᱨᱮᱫᱚ ᱟᱹᱠᱤᱱ ᱠᱩᱥᱤ ᱢᱚᱛᱚ ᱢᱮᱱᱟᱜ ᱠᱤᱱ ᱜᱮᱭᱟ? ᱦᱮᱸ, ᱱᱚᱣᱟ ᱨᱮᱫᱚ ᱠᱩᱥᱤ ᱜᱮ, ᱡᱮᱦᱮᱛᱩ ᱱᱩᱱᱟᱹᱜ ᱥᱮᱨᱢᱟ ᱦᱟᱸᱜ ᱞᱮ ᱠᱟᱹᱢᱤ ᱯᱟᱨᱚᱢ ᱟᱹᱜᱩ ᱠᱮᱫᱟ᱾ ᱮᱱᱠᱷᱟᱱ ᱡᱩᱫᱤ ᱵᱟᱹᱲᱤᱡ ᱠᱚᱜ ᱛᱟᱦᱚᱞᱮ ᱠᱷᱟᱱ ᱟᱞᱮ ᱠᱤᱪᱷᱩ ᱵᱟᱝ ᱜᱚᱴᱟ ᱟᱹᱛᱩ ᱠᱷᱟᱱ ᱟᱹᱞᱤᱧ ᱢᱚᱛᱚ ᱦᱚᱞᱮᱣ ᱡᱟᱦᱟᱱᱟᱜ ᱞᱤᱧ ᱵᱩᱡᱷᱟᱹᱣ ᱫᱟᱲᱮᱭᱟᱜ ᱠᱮᱭᱟ᱾ ᱟᱪᱪᱷᱟ᱾ ᱱᱤᱭᱟᱹᱜᱮ ᱟᱹᱞᱤᱧᱟᱜ ᱢᱮᱱ ᱫᱚ᱾ ᱦᱟᱺᱰᱤ ᱨᱮᱱᱟᱜ ᱠᱟᱛᱷᱟ ᱫᱚ ᱱᱤᱭᱟᱹ ᱠᱟᱱ ᱛᱟᱵᱚᱱᱟ᱾ ᱟᱫᱚ ᱡᱟᱠ, ᱱᱤᱛᱚᱜ ᱫᱚ ᱥᱤᱠᱠᱷᱤᱛᱚ ᱡᱩᱜᱽ ᱨᱮᱵᱚᱱ ᱦᱮᱡ ᱮᱱᱟ ᱟᱨ ᱚᱱᱠᱟ ᱵᱚᱭᱦᱟ ᱵᱚᱭᱦᱟ ᱦᱚᱸ ᱵᱟᱝ ᱵᱚᱱ ᱥᱟᱹᱜᱟᱹᱭᱮᱫᱟ᱾ ᱦᱮᱸ, ᱢᱮᱱᱠᱷᱟᱱ ᱡᱚᱠᱷᱚᱱ ᱜᱮ ᱡᱟᱹᱛᱤ ᱯᱟᱹᱨᱤᱥ ᱮᱱᱟ ᱵᱚᱱ, ᱩᱱ ᱨᱮᱜᱮ ᱦᱟᱺᱰᱤ ᱫᱚ ᱵᱚᱱᱫᱚ ᱫᱚ ᱵᱚᱱᱫᱚ ᱟᱠᱟᱱᱟ᱾ ᱟᱫᱚ ᱟᱵᱚ ᱚᱱᱟ ᱢᱤᱫᱴᱟᱝ ᱩᱱ ᱠᱷᱚᱱ ᱦᱮᱣᱟ ᱞᱮᱠᱟ ᱛᱟᱦᱮᱸᱭᱮᱱ ᱛᱟᱵᱚᱱᱟ, ᱚᱱᱟᱜᱮ ᱱᱤᱛᱚᱜ ᱪᱟᱹᱞᱩ ᱦᱮᱡ ᱟᱠᱟᱱᱟ᱾ ᱵᱟᱠᱷᱟᱱ ᱩᱱ ᱠᱤ ᱱᱩᱱᱟᱹᱜ ᱜᱟᱱ, ᱱᱤᱛᱚᱜ ᱢᱤᱫᱴᱟᱝ ᱵᱟᱯᱞᱟ ᱚᱲᱟᱜ ᱨᱮ ᱱᱩᱱᱟᱹᱜ ᱜᱟᱱ ᱦᱟᱺᱰᱤ ᱵᱚᱱ ᱫᱚᱦᱚᱭᱮᱫᱟ, ᱪᱟᱣᱞᱮ, ᱱᱩᱱᱟᱹᱜ ᱜᱟᱱ ᱪᱟᱣᱞᱮ ᱨᱮᱱᱟᱜ ᱦᱟᱺᱰᱤ, ᱩᱱ ᱚᱱᱠᱟ ᱵᱟᱭ ᱛᱟᱦᱮᱸ ᱠᱟᱱᱟ᱾ ᱟᱫᱚ ᱱᱤᱭᱟᱹ ᱠᱟᱱᱟ ᱱᱚᱣᱟ ᱠᱟᱛᱷᱟ ᱦᱟᱺᱰᱤ ᱨᱮᱱᱟᱜ ᱫᱚ, ᱟᱹᱞᱤᱧᱟᱜ ᱵᱟᱲᱟᱭ ᱞᱮᱠᱟ ᱛᱮᱫᱚ᱾ ᱟᱹᱰᱤ ᱟᱹᱰᱤ ᱥᱟᱨᱦᱟᱣ ᱢᱟᱹᱡᱷᱤ ᱵᱟᱵᱟ, ᱱᱚᱣᱟ ᱫᱟᱢᱟᱱ ᱠᱟᱛᱷᱟ ᱞᱟᱹᱭ ᱞᱟᱹᱜᱤᱫ ᱛᱮ᱾